ᱡᱚᱦᱟᱨ ᱜᱟᱛᱮ ᱠᱚ, ᱱᱚᱣᱟ ᱛᱩᱢᱟᱹᱞ ᱟᱠᱷᱲᱟ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱨᱮᱫᱚ ᱱᱟᱣᱟᱱᱟᱜ ᱟᱯᱰᱮᱴ ᱟᱹᱜᱩ ᱠᱟᱛᱮᱧ ᱦᱮᱡ ᱟᱠᱟᱱᱟ᱾ ᱟᱭᱯᱤᱮᱞ 2024 ᱞᱟᱹᱜᱤᱫ 19 ᱰᱤᱥᱮᱢᱵᱚᱨ ᱦᱤᱞᱳᱜ ᱫᱩᱵᱟᱭ ᱨᱮ ᱦᱩᱭᱮᱱ ᱟᱠᱥᱚᱱ ᱚᱠᱛᱚ ᱟᱹᱫᱤᱵᱟᱹᱥᱤ ᱠᱚ ᱞᱟᱹᱜᱤᱫ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱪᱮᱫᱟᱜ ᱥᱮ ᱜᱩᱢᱞᱟ ᱡᱤᱞᱟ ᱨᱤᱱᱤᱡ ᱟᱹᱫᱤᱵᱟᱹᱥᱤ ᱠᱨᱤᱠᱮᱴᱟᱨ ᱨᱚᱵᱤᱱ ᱢᱤᱧᱡᱽ ᱫᱚ ᱜᱩᱡᱽᱨᱟᱴ ᱴᱟᱭᱴᱟᱱᱥ ᱮ ᱦᱟᱛᱟᱣ ᱠᱮᱫᱮᱭᱟ 3 ᱠᱳᱨᱳᱲ 6 ᱞᱟᱠᱷ ᱴᱟᱠᱟ ᱛᱮ᱾ ᱥᱟᱶᱛᱮ ᱡᱷᱟᱲᱠᱷᱚᱸᱰ ᱠᱨᱤᱠᱮᱴ ᱞᱟᱹᱜᱤᱫ ᱦᱚᱸ ᱨᱟᱹᱥᱠᱟᱹ ᱨᱮᱱᱟᱜ ᱠᱷᱚᱵᱚᱨ ᱦᱮᱡ ᱟᱠᱟᱱᱟ᱾ ᱟᱭᱯᱤᱮᱞ ᱨᱤᱱ ᱵᱟᱨᱭᱟ ᱴᱤᱢ ᱫᱚ ᱱᱚᱰᱮ ᱯᱮᱭᱟ ᱠᱷᱮᱞᱳᱰᱤᱭᱟᱹ ᱠᱚ ᱰᱷᱮᱨ ᱵᱩᱞᱤ ᱞᱟᱹᱭ ᱠᱟᱛᱮ ᱠᱚ ᱦᱟᱛᱟᱣ ᱟᱠᱟᱫ ᱠᱚᱣᱟ᱾ ᱱᱩᱠᱩ ᱠᱷᱮᱞᱳᱰᱤᱭᱟᱹ ᱫᱚᱠᱚ ᱦᱩᱭᱩᱜ ᱠᱟᱱᱟ ᱵᱳᱠᱟᱨᱳ ᱨᱤᱱᱤᱡ ᱠᱩᱢᱟᱨ ᱠᱩᱥᱟᱜᱨᱚ, ᱨᱟᱸᱪᱤ ᱨᱤᱱᱤᱡ ᱥᱩᱥᱟᱱᱛ ᱢᱤᱥᱨᱟ ᱟᱨ ᱜᱩᱢᱞᱟ ᱨᱤᱱᱤᱡ ᱨᱟᱵᱤᱱ ᱢᱤᱧᱡᱽ ᱛᱮᱠᱚ ᱢᱮᱥᱟ ᱢᱮᱱᱟᱜ ᱠᱚᱣᱟ᱾ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱠᱟᱱᱟ ᱡᱮ ᱨᱟᱵᱤᱱ ᱢᱤᱧᱡᱽ ᱫᱚ ᱯᱩᱭᱞᱩ ᱟᱹᱫᱤᱵᱟᱹᱥᱤ ᱠᱨᱤᱠᱮᱴᱟᱨ ᱠᱟᱱᱟᱭ, ᱡᱟᱦᱟᱸ ᱱᱩᱠᱤᱱᱟᱜ ᱪᱚᱭᱚᱱ ᱟᱭᱯᱤᱮᱞ ᱨᱮ ᱦᱩᱭ ᱟᱠᱟᱱᱟ᱾ ᱞᱟᱹᱭ ᱟᱯᱮ ᱠᱟᱹᱱᱟᱹᱧ ᱡᱮ ᱱᱩᱠᱩ ᱯᱮᱭᱟ ᱠᱷᱤᱞᱟᱲᱤ ᱠᱚᱣᱟᱜ ᱵᱮᱥ ᱯᱨᱟᱭᱤᱥ ᱫᱚ 20 ᱞᱟᱠᱷ ᱴᱟᱠᱟ ᱛᱟᱦᱮᱸ ᱠᱟᱱᱟ᱾ ᱢᱮᱱᱠᱷᱟᱱ ᱵᱟᱹᱡᱤ ᱫᱚ ᱵᱳᱠᱟᱨᱳ ᱨᱤᱱᱤᱡ ᱠᱩᱢᱟᱨ ᱠᱩᱥᱟᱜᱨᱚ ᱮ ᱦᱟᱛᱟᱣ ᱠᱮᱜᱼᱟ᱾ ᱡᱷᱟᱲᱠᱷᱚᱸᱰ ᱯᱟᱦᱴᱟ ᱠᱷᱚᱱ ᱫᱚ ᱫᱤᱞᱞᱤ ᱠᱮᱯᱤᱴᱟᱞ ᱫᱚ ᱩᱱᱤ ᱞᱟᱹᱜᱤᱫ ᱡᱚᱛᱚ ᱠᱷᱚᱱ ᱵᱮᱥᱤ 7 ᱠᱳᱨᱳᱲ 20 ᱞᱟᱠᱷ ᱴᱟᱠᱟ ᱵᱩᱞᱤ ᱮ ᱞᱟᱜᱟᱣ ᱠᱮᱜᱼᱟ ᱟᱨ ᱟᱠᱚᱣᱟᱜ ᱴᱤᱢ ᱨᱮᱠᱚ ᱢᱮᱥᱟ ᱠᱮᱫᱮᱭᱟ᱾ ᱟᱨ ᱨᱚᱵᱤᱱ ᱢᱤᱧᱡᱽ ᱫᱚ ᱫᱚᱥᱟᱨ ᱱᱚᱢᱵᱚᱨ ᱨᱮ ᱢᱮᱱᱟᱭᱟ᱾ ᱩᱱᱤ ᱫᱚ ᱜᱩᱡᱽᱨᱟᱴ ᱴᱟᱭᱴᱟᱱᱥ ᱫᱚ 3 ᱠᱳᱨᱳᱲ 6 ᱞᱟᱠᱷ ᱴᱟᱠᱟ ᱵᱩᱞᱤ ᱞᱟᱜᱟᱣ ᱠᱟᱛᱮ ᱣᱤᱠᱮᱴ ᱠᱤᱯᱟᱨ ᱨᱮᱱᱟᱜ ᱨᱩᱯ ᱛᱮᱠᱚ ᱦᱟᱛᱟᱣ ᱠᱮᱫᱮᱭᱟ᱾ ᱟᱯᱮ ᱠᱚᱧ ᱞᱟᱹᱭ ᱟᱯᱮᱭᱟ ᱡᱮ ᱨᱚᱵᱤᱱ ᱢᱤᱧᱡᱽ ᱛᱟᱹᱠᱤᱱᱟᱜ ᱪᱚᱭᱚᱱ ᱫᱚ ᱞᱟᱦᱟ ᱫᱚ ᱢᱩᱢᱵᱟᱭ ᱤᱱᱰᱤᱭᱟᱱᱥ ᱮ ᱪᱚᱭᱚᱱ ᱞᱮᱫᱮ ᱛᱟᱦᱮᱸ ᱟᱨ ᱨᱟᱸᱪᱤ ᱨᱤᱱᱤᱡ ᱵᱟᱭ ᱦᱟᱛᱤᱡ ᱜᱮᱸᱫᱽᱵᱟᱡᱽ ᱥᱩᱥᱟᱱᱛ ᱢᱤᱥᱨᱟ ᱦᱚᱸ ᱜᱩᱡᱽᱨᱟᱴ ᱴᱟᱭᱴᱟᱱᱥ ᱮ ᱦᱟᱛᱟᱣ ᱟᱠᱟᱫᱮᱭᱟ᱾ ᱴᱤᱢ ᱫᱚ ᱩᱱᱤ ᱞᱟᱹᱜᱤᱫ 2 ᱠᱳᱨᱳᱲ 2 ᱞᱟᱠᱷ ᱴᱟᱠᱟ ᱨᱮᱱᱟᱜ ᱵᱩᱞᱤ ᱠᱚ ᱞᱟᱜᱟᱣ ᱟᱠᱟᱫᱼᱟ᱾ ᱥᱩᱥᱟᱱᱛ ᱢᱤᱥᱨᱟ ᱛᱟᱹᱠᱤᱱᱟᱜ ᱪᱚᱭᱚᱱ ᱦᱩᱭᱮᱱ ᱠᱷᱟᱱ ᱥᱩᱥᱟᱱᱛ ᱢᱤᱥᱨᱟ ᱛᱟᱹᱠᱤᱱ ᱠᱤᱱ ᱞᱟᱹᱭ ᱠᱮᱜᱼᱟ ᱡᱮ ᱩᱢᱤᱫ ᱵᱟᱭ ᱛᱟᱦᱮᱸ ᱠᱟᱱᱟ ᱡᱮ ᱱᱩᱱᱟᱹᱜ ᱰᱷᱮᱨ ᱠᱟᱹᱣᱰᱤ ᱤᱧ ᱧᱟᱢᱟ᱾ ᱤᱧ ᱫᱚ ᱴᱤᱢ ᱞᱟᱹᱜᱤᱫ ᱵᱷᱟᱹᱨᱤ ᱠᱟᱹᱢᱤ ᱤᱧ ᱪᱮᱥᱴᱟᱭᱟ᱾ अभी का जो मोमेंट है, जो हुआ है, रोबिन मिंज मतलब कि ये गुजरात टाइटंस से खेलेगा, तो हम बहुत ज़्यादा खुश हैं। कारण कि हम बाप हैं तो उसी के लिए मेहनत करते हैं। लोग कुछ भी कहे, कुछ भी करे, तो उम्मीद वही बाप चाहता है कि बेटा आगे बढ़े, अच्छा करे, सूरज की तरह चमके। तो अभी शायद मेरे हिसाब से तो सूरज की तरह चमक गया, तो हम बहुत खुश हूँ। मतलब खुशी का कोई ठिकाना नहीं है। प्लस जो भी मेरे इर्द गिर्द रहने वाले संग दोस्त साथ कोच लोग जो भी हैं, या तो परिवार में चाहे गांव घर में जो भी हैं, उनको धन्यवाद देना चाहता हूं कि जो भी हो सकता है प्रत्यक्ष अप्रत्यक्ष दुआ किए होंगे, सपोर्ट किए होंगे, तो उनके लिए मेरे तरफ से बहुत बहुत धन्यवाद कि आप लोग आगे भी दुआ कीजिए कि ये और थोड़ा आगे बढ़े। अभी एक स्टेप और आगे जाना है, चाहे बहुत स्टेप आगे जाना है, तो दुआ कीजिए। और आप सबों को बहुत बहुत धन्यवाद कि रोबिन मिंज को आप लोगों ने सपोर्ट दिया, प्यार दिया, हम लोग को दिया, इसके लिए हम बहुत शुक्रगुजार हूँ आप लोग का। प्लीज, thank you तहे दिल से पूरे गांव को, ग्रामवासी को, जो भी मेरे चाहने वाले हैं या जानने वाले हैं, सबको हाथ जोड़ के धन्यवाद करता हूँ। प्लीज। हाँ, लग तो रही हूँ, क्योंकि काफ़ी मेहनत किया हम लोग ने मिलके। मैं तो अकेले थी, पापा बाहर थे। हाँ, सबसे ज्यादा मेहनत तो यही की है। तो अभी तो बहुत खुशी का बात है, और हम लोग का जितने भी चाहने वाले हैं, सबको बहुत धन्यवाद, और हम लोगों के लिए जितने भी प्रे किए सब कोई, सबको बहुत बहुत धन्यवाद। और बच्चा और आगे बढ़े, बस। तो नहीं दिखा सकता है ना भैया। हाँ, आंसू तो आएगा, आंसू रो रहे थे। मतलब सही में रो रही थी क्या? हाँ। बिल्कुल। अरे भैया, हम भी रो ᱟᱹᱫᱤᱵᱟᱹᱥᱤ ᱠᱷᱤᱞᱟᱲᱤ ᱨᱚᱵᱤᱱ ᱢᱤᱧᱡᱽ ᱫᱚ ᱯᱩᱱ ᱫᱷᱟᱣ IPL team ᱨᱮᱱᱟᱜ ᱴᱨᱟᱭᱟᱞ ᱨᱮ ᱯᱷᱮᱞ ᱞᱮᱱ ᱛᱟᱦᱮᱸ ᱟᱨ ᱱᱤᱛᱚᱜ ᱫᱚ ᱢᱚᱠᱟᱭ ᱧᱟᱢ ᱠᱮᱜᱼᱟ᱾ ᱨᱚᱵᱤᱱ ᱢᱤᱧᱡᱽ ᱫᱚ ᱡᱷᱟᱲᱠᱷᱚᱸᱰ ᱨᱤᱱᱤᱡ ᱯᱩᱭᱞᱩ ᱟᱹᱫᱤᱵᱟᱹᱥᱤ ᱠᱨᱤᱠᱮᱴᱟᱨ ᱠᱟᱱᱟᱭ, ᱡᱟᱦᱟᱸᱭ IPL ᱨᱮ ᱟᱹᱠᱤᱱᱟᱜ ᱡᱟᱞᱣᱟ ᱠᱤᱱ ᱫᱮᱠᱷᱟᱣᱟ᱾ ᱱᱩᱠᱤᱱᱤᱡ ᱠᱳᱪ ᱟᱜ ᱧᱩᱛᱩᱢ ᱫᱚ ᱦᱩᱭᱩᱜ ᱠᱟᱱᱟ ᱟᱥᱤᱯ ᱟᱨ ᱩᱱᱠᱤᱱᱟᱜ ᱢᱟᱨᱜᱚᱫᱚᱨᱥᱚᱱ ᱛᱮᱜᱮ ᱴᱨᱮᱱᱤᱝ ᱠᱤᱱ ᱦᱟᱛᱟᱣ ᱟᱠᱟᱫᱼᱟ᱾ ᱯᱩᱱ ᱫᱷᱟᱣ IPL team ᱨᱮᱱᱟᱜ ᱴᱨᱟᱭᱟᱞ ᱯᱷᱮᱞ ᱯᱚᱨᱮ ᱱᱤᱭᱟᱹ ᱥᱮᱨᱢᱟ ᱢᱩᱢᱵᱟᱭ ᱤᱱᱰᱤᱭᱟᱱᱥ ᱫᱚ ᱩᱱᱠᱤᱱᱟᱜ ᱴᱨᱮᱱᱤᱝ ᱨᱮᱱᱟᱜ ᱡᱤᱱᱢᱟ ᱠᱤᱱ ᱦᱟᱛᱟᱣ ᱠᱮᱜᱼᱟ ᱟᱨ ᱤᱱᱟᱹ ᱯᱚᱨᱮ ᱨᱚᱵᱤᱱ ᱢᱤᱧᱡᱽ ᱛᱟᱹᱠᱤᱱᱟᱜ ᱴᱨᱮᱱᱤᱝ ᱫᱚ ᱤᱝᱞᱮᱱᱰ ᱨᱮ ᱦᱩᱭ ᱮᱱᱟ᱾ 21 ᱵᱚᱪᱷᱚᱨ ᱨᱤᱡ ᱨᱚᱵᱤᱱ ᱢᱤᱧᱡᱽ ᱛᱟᱹᱠᱤᱱᱤᱡ ᱟᱯᱟᱛᱟᱜ ᱧᱩᱛᱩᱢ ᱫᱚ ᱦᱩᱭᱩᱜ ᱠᱟᱱᱟ ᱯᱷᱨᱟᱱᱥᱤᱥ ᱡᱮᱵᱤᱭᱟᱨ ᱢᱤᱧᱡᱽ ᱟᱨ ᱱᱩᱠᱤᱱ ᱫᱚ ᱮᱠᱥ ᱟᱨᱢᱤ ᱢᱮᱱ ᱠᱟᱱᱟ ᱠᱤᱱ ᱟᱨ ᱱᱤᱛᱚᱜ ᱫᱚ ᱱᱩᱠᱤᱱ ᱫᱚ ᱨᱟᱸᱪᱤ ᱨᱮᱜᱮ ᱮᱭᱟᱨᱯᱳᱨᱴ ᱥᱩᱨᱪᱷᱟ ᱨᱮᱠᱤᱱ ᱛᱟᱭᱱᱟᱛ ᱟᱠᱟᱱᱟ᱾ ᱟᱹᱠᱤᱱᱤᱡ ᱟᱯᱟᱛᱟᱜ ᱜᱚᱲᱚ ᱛᱮᱜᱮ ᱱᱤᱛᱚᱜ ᱨᱚᱵᱤᱱ ᱢᱤᱧᱡᱽ ᱫᱚ ᱠᱨᱤᱠᱮᱴ ᱨᱮᱱᱟᱜ ᱫᱩᱱᱤᱭᱟᱹ ᱨᱮ ᱛᱮᱦᱮᱧ ᱱᱚᱣᱟ ᱢᱩᱠᱟᱢ ᱠᱤᱱ ᱧᱟᱢ ᱟᱠᱟᱫᱼᱟ᱾ ᱟᱯᱮ ᱠᱚᱧ ᱞᱟᱹᱭ ᱟᱯᱮᱭᱟ ᱡᱮ MS Dhoni, ᱥᱚᱨᱚᱵ ᱛᱤᱣᱟᱨᱤ, ᱵᱚᱨᱩᱱ ᱮᱨᱚᱱ, ᱥᱟᱦᱵᱟᱡᱽ ᱱᱟᱫᱤᱢ ᱟᱨ ᱤᱥᱟᱱ ᱠᱤᱥᱟᱱ ᱯᱚᱨᱮ ᱨᱟᱥᱴᱨᱤᱭᱚ ᱟᱨ ᱟᱱᱛᱚᱨᱨᱟᱥᱴᱨᱤᱭᱚ ᱥᱛᱚᱨ ᱨᱮ ᱡᱷᱟᱲᱠᱷᱚᱸᱰ ᱨᱤᱱ ᱠᱨᱤᱠᱮᱴ ᱯᱨᱚᱛᱤᱵᱷᱟ ᱠᱚ ᱥᱩᱪᱤ ᱨᱮ 19 ᱰᱤᱥᱮᱢᱵᱚᱨ ᱦᱤᱞᱚᱜ ᱯᱮᱭᱟ ᱱᱩᱠᱩᱣᱟᱜ ᱧᱩᱛᱩᱢ ᱠᱚ ᱡᱩᱲᱟᱹᱣ ᱮᱱᱟ᱾ IPL ᱨᱮᱱᱟᱜ ᱡᱩᱫᱤ ᱵᱚᱱ ᱠᱟᱛᱷᱟᱭᱟ, ᱢᱤᱪᱮᱞ ᱥᱴᱟᱨᱠ ᱡᱚᱛᱚ ᱠᱷᱚᱱ ᱰᱷᱮᱨ 24 ᱠᱨᱳᱲ 75 ᱞᱟᱠᱷ ᱴᱟᱠᱟ ᱛᱮᱠᱚ ᱪᱮᱱᱱᱟᱭ ᱥᱩᱯᱟᱨ ᱠᱤᱝ ᱮ ᱦᱟᱛᱟᱣ ᱠᱮᱫᱮᱭᱟ ᱟᱨ ᱱᱩᱠᱤᱱ ᱫᱚ ᱥᱚᱵᱥᱮ ᱛᱮᱡᱽ ᱜᱮᱸᱫᱽᱵᱟᱡᱽ ᱠᱟᱱᱟ ᱠᱤᱱ᱾ ᱤᱱᱟᱹ ᱯᱚᱨᱮ ᱧᱩᱛᱩᱢ ᱦᱤᱡᱩᱜᱼᱟ ᱯᱮᱴ ᱠᱟᱢᱤᱱᱥ ᱛᱟᱹᱠᱤᱱᱟᱜ᱾ ᱱᱩᱠᱤᱱ ᱫᱚ 20 ᱠᱨᱳᱲ 50 ᱞᱟᱠᱷ ᱴᱟᱠᱟ ᱛᱮᱠᱚ ᱥᱟᱱᱨᱟᱭᱡᱟᱨᱥ ᱦᱟᱭᱫᱨᱟᱵᱟᱫ ᱮ ᱦᱟᱛᱟᱣ ᱠᱮᱫᱮᱭᱟ ᱟᱨ ᱱᱩᱠᱤᱱ ᱫᱚ ᱚᱞᱨᱟᱣᱩᱱᱰᱟᱨ ᱠᱟᱱᱟ ᱠᱤᱱ᱾ ᱵᱷᱟᱨᱚᱛ ᱨᱤᱱᱤᱡ ᱠᱷᱤᱞᱟᱲᱤ ᱡᱟᱦᱟᱸᱭ ᱫᱚ ᱡᱚᱛᱚ ᱠᱷᱚᱱ ᱵᱮᱥᱤ ᱴᱟᱠᱟ ᱛᱮᱠᱚ ᱦᱟᱛᱟᱣ ᱟᱠᱟᱫᱮᱭᱟ, ᱩᱱᱤ ᱫᱚ ᱦᱩᱭᱩᱜ ᱠᱟᱱᱟᱭ ᱦᱟᱨᱥᱟᱞ ᱯᱚᱴᱮᱞ ᱟᱨ ᱱᱩᱠᱤᱱ ᱫᱚ 11 ᱠᱨᱳᱲ 75 ᱞᱟᱠᱷ ᱴᱟᱠᱟ ᱛᱮᱠᱚ ᱦᱟᱛᱟᱣ ᱠᱮᱫ ᱠᱤᱱᱟ ᱟᱨ ᱱᱩᱠᱤᱱ ᱫᱚ ᱯᱟᱧᱡᱟᱵᱽ ᱠᱤᱝᱥ ᱮ ᱦᱟᱛᱟᱣ ᱠᱮᱫᱮᱭᱟ᱾ ᱟᱱᱠᱮᱱ ᱠᱷᱤᱞᱟᱲᱤ ᱦᱚᱸ ᱟᱹᱰᱤ ᱰᱷᱮᱨ ᱛᱮᱠᱚ ᱟᱹᱠᱷᱨᱤᱧ ᱮᱱᱟ, ᱡᱟᱦᱟᱸᱭ ᱠᱚᱣᱟᱜ ᱵᱮᱥ ᱯᱨᱟᱭᱤᱥ 20 ᱞᱟᱠᱷ ᱴᱟᱠᱟ ᱛᱟᱦᱮᱸ ᱠᱟᱱᱟ᱾ ᱩᱱᱤ ᱫᱚᱭ ᱦᱩᱭᱩᱜ ᱠᱟᱱᱟ ᱵᱮᱴᱟᱨ ᱥᱟᱢᱤᱨ ᱨᱤᱡᱽᱵᱤ᱾ ᱱᱩᱭ ᱫᱚ ᱪᱮᱱᱱᱟᱭ ᱥᱩᱯᱟᱨ ᱠᱤᱝ 8 ᱠᱨᱳᱲ 45 ᱞᱟᱠᱷ ᱴᱟᱠᱟ ᱛᱮ ᱦᱟᱛᱟᱣ ᱠᱮᱫᱮᱭᱟ᱾